ᱧᱮᱞ ᱠᱚᱯᱮ, ᱧᱮᱞ ᱠᱚᱯᱮ᱾ ᱥᱮᱸᱜᱮᱞ ᱞᱮ ᱞᱟᱜᱟᱣ ᱠᱮᱫᱟ ᱜᱟᱛᱮ ᱠᱚ᱾ ᱟᱫᱚ ᱱᱚᱣᱟ ᱫᱚ ᱤᱭᱟᱹ ᱥᱮᱸᱜᱮᱞ ᱞᱮ ᱡᱩᱞ ᱫᱟ, ᱢᱟᱫ ᱥᱮᱸᱜᱮᱞ ᱠᱟᱱ ᱛᱟᱞᱮᱭᱟ᱾ ᱟᱨ ᱛᱤᱦᱤᱧ ᱫᱚ ᱵᱚᱲᱠᱮ ᱦᱟᱹᱴᱭᱟᱹ ᱛᱟᱦᱮᱸ ᱠᱟᱱᱟ᱾ ᱟᱫᱚ ᱤᱧ ᱵᱚᱭᱦᱟ ᱛᱟᱹᱠᱤᱱ ᱠᱤᱱ ᱪᱟᱞᱟᱣ ᱞᱮᱱᱟ, ᱵᱟᱵᱟ ᱟᱭᱳ ᱛᱟᱹᱠᱤᱱ, ᱟᱨ ᱠᱤᱱ ᱟᱹᱜᱩ ᱠᱮᱫᱟ ᱥᱩᱠᱨᱤ ᱡᱤᱞ ᱟᱨ ᱦᱟᱹᱠᱩ ᱠᱤᱱ ᱟᱹᱜᱩ ᱠᱟᱫᱟ ᱜᱟᱛᱮ ᱠᱚ᱾ ᱟᱫᱚ ᱤᱧ ᱵᱟᱵᱟ ᱜᱮᱫ ᱫᱟᱭ ᱩᱭᱩ ᱴᱷᱤᱠ ᱠᱟᱛᱮ᱾ ᱟᱨ ᱢᱤᱫ ᱱᱟᱠᱷᱟ ᱫᱚ ᱞᱚᱞᱚ ᱫᱟᱜ ᱞᱮ ᱪᱚᱸᱫᱟ ᱠᱟᱫᱟ, ᱢᱤᱫ ᱱᱟᱠᱷᱟ ᱫᱟᱠᱟ ᱞᱮ ᱪᱚᱸᱫᱟ ᱠᱟᱫᱟ᱾ ᱟᱨᱦᱚᱸ ᱚᱸᱰᱮ ᱥᱮᱸᱜᱮᱞ ᱡᱩᱞᱩᱜ ᱠᱟᱱ ᱛᱟᱞᱮ, ᱛᱤᱦᱤᱧ ᱫᱚ ᱤᱧ ᱞᱟᱜᱟᱣ ᱠᱮᱫ ᱛᱟᱞᱮᱭᱟ ᱵᱚᱞᱮ᱾ ᱟᱨ ᱱᱚᱣᱟ ᱫᱚ ᱠᱩᱲᱪᱟᱹ ᱞᱮ ᱟᱹᱜᱩ ᱠᱮᱫᱟ, ᱟᱹᱜᱩ ᱠᱮᱫᱟ ᱠᱤᱱ᱾ ᱟᱨ ᱚᱱᱟ ᱫᱚ ᱠᱟᱱᱟ ᱫᱷᱟᱹᱱᱤᱭᱟᱹ ᱯᱟᱛᱟ᱾ ᱟᱨ ᱱᱚᱸᱰᱮ ᱫᱚ ᱤᱧ ᱜᱚᱭ ᱫᱩᱲᱩᱵ ᱠᱟᱱᱟ᱾ ᱟᱨ ᱱᱚᱸᱰᱮ ᱫᱚ ᱨᱟᱪᱟ ᱠᱟᱱ ᱛᱟᱞᱮᱭᱟ᱾ ᱟᱨ ᱵᱟᱹᱵᱩ ᱫᱚ ᱩᱱᱤ ᱞᱮᱥ ᱮ ᱡᱚᱢ ᱵᱟᱲᱟᱭᱮᱫ ᱠᱟᱱ ᱛᱟᱞᱮᱭᱟ, ᱦᱚᱸᱜᱼᱚᱭ ᱦᱟᱹᱴᱤᱧ ᱵᱟᱲᱟᱭᱮᱫᱟᱭ᱾ ᱟᱨ ᱱᱟᱱᱟ ᱡᱤ ᱮᱢᱟᱭ ᱠᱟᱱᱟ ᱵᱚᱞᱮ᱾ ᱱᱟᱱᱟ ᱡᱤ ᱱᱟᱦᱤ ᱠᱷᱟᱭᱮᱸᱜᱮ᱾ ᱟᱨ ᱦᱟᱱᱛᱮ ᱫᱟᱹᱲ ᱠᱮᱫᱟ᱾ ᱟᱨ ᱱᱚᱸᱰᱮ ᱫᱚ ᱨᱟᱪᱟ ᱠᱟᱱ ᱛᱟᱞᱮᱭᱟ ᱜᱟᱛᱮ ᱠᱚ, ᱱᱚᱣᱟ ᱨᱟᱪᱟ ᱨᱮᱞᱮ ᱪᱩᱞᱦᱟᱹᱣ ᱠᱟᱫᱟ ᱱᱚᱸᱰᱮ ᱱᱚᱝᱠᱟ᱾ ᱟᱨ ᱤᱧ ᱫᱚ ᱵᱤᱴᱤᱧ ᱦᱚᱵᱚᱨ ᱠᱟᱫᱮᱭᱟ, ᱚᱱᱠᱟ ᱜᱟᱛᱮ ᱵᱟᱲᱟᱭ ᱠᱟᱱ ᱛᱟᱦᱮᱱᱟ᱾ ᱟᱫᱚ ᱪᱚᱞᱚ ᱛᱚᱵᱮ, ᱛᱮᱦᱮᱧ ᱫᱚ ᱦᱟᱸᱜ ᱞᱮ ᱡᱚᱢᱟ ᱡᱤᱞ ᱩᱛᱩ᱾ ᱛᱮᱦᱮᱧ ᱫᱚ ᱢᱚᱛᱞᱚᱵ ᱡᱤᱞ ᱩᱛᱩ ᱢᱟ ᱫᱤᱱᱟᱹᱢ ᱜᱮᱞᱮ ᱡᱚᱢᱮᱫ ᱠᱟᱱ, ᱟᱨ ᱛᱮᱦᱮᱧ ᱫᱚ ᱥᱩᱠᱨᱤ ᱡᱤᱞ ᱞᱮ ᱡᱚᱢᱟ ᱥᱯᱮᱥᱟᱞ᱾ ᱛᱮᱦᱮᱧ ᱫᱚ ᱵᱚᱲᱠᱤ ᱦᱟᱹᱴᱤᱭᱟᱹ ᱠᱷᱚᱡ, ᱛᱮᱦᱮᱧ ᱫᱚ ᱦᱟᱸᱜ ᱜᱟᱯᱟ ᱫᱚ ᱯᱟᱥᱮᱡ ᱪᱟᱞᱟᱜ ᱛᱟᱞᱮᱭᱟ ᱵᱟᱵᱟ ᱟᱡ ᱯᱟᱯᱟ, ᱟᱫᱚ ᱚᱱᱟᱛᱮ ᱛᱮᱦᱮᱧ ᱫᱚ ᱟᱹᱜᱩ ᱠᱮᱫᱟ, ᱦᱟᱹᱠᱩ ᱦᱚᱸᱭ ᱟᱹᱜᱩ ᱠᱮᱫ ᱠᱚᱣᱟ, ᱟᱨ ᱡᱤᱞ ᱦᱚᱸᱭ ᱟᱹᱜᱩ ᱠᱮᱫᱟ᱾ ᱟᱹᱜᱩ ᱠᱮᱫᱟ ᱠᱤᱱ, ᱚᱠᱚᱭᱴᱟᱜ ᱠᱤᱱ ᱟᱹᱜᱩ ᱠᱟᱜᱼᱟ᱾ ᱯᱮᱸᱭᱟᱡᱽ ᱛᱷᱚᱲᱟ ᱜᱟᱱ ᱟᱹᱜᱩᱭ ᱢᱮ᱾ ᱚᱱᱟ ᱫᱷᱟᱹᱱᱤᱭᱟᱹ ᱯᱟᱛᱟ ᱠᱚ ᱥᱟᱞᱟᱜ ᱦᱩᱭᱩᱜᱼᱟ᱾ ᱨᱟᱪᱟ ᱨᱮᱞᱮ ᱡᱩᱞ ᱫᱟ ᱚᱱᱠᱟ᱾ ᱟᱹᱰᱤ ᱢᱚᱡᱽ ᱛᱮ ᱨᱟᱪᱟ ᱱᱚᱜᱼᱚᱭ ᱛᱟᱞᱮ᱾ ᱟᱨ ᱪᱩᱞᱦᱟᱹ ᱴᱷᱮᱡ ᱫᱚ ᱛᱤᱱᱟᱹᱜ ᱢᱚᱡᱽ, ᱚᱱᱠᱟ ᱫᱩᱲᱩᱵ ᱠᱚᱜ ᱢᱮ, ᱢᱚᱡᱽ ᱜᱮ ᱟᱸᱜᱽᱨᱟ ᱥᱩᱨ ᱨᱮ, ᱟᱨ ᱡᱩᱨᱩᱜ ᱦᱚᱸ ᱡᱩᱨᱩᱜ ᱢᱮ, ᱟᱹᱰᱤ ᱢᱚᱡᱽ ᱟᱹᱭᱠᱟᱹᱜ ᱠᱟᱱᱟ᱾ ᱟᱨ ᱦᱟᱸᱰᱮ ᱫᱚ ᱨᱮᱭᱟᱲ ᱚᱛ ᱦᱚᱸ, ᱡᱟᱸᱜᱟ ᱦᱚᱸ ᱚᱛ ᱨᱮ ᱨᱮᱭᱟᱲ, ᱚᱱᱟ ᱴᱟᱭᱤᱞᱥ ᱢᱟ ᱚᱛ ᱢᱟ ᱟᱨᱦᱚᱸ ᱨᱮᱭᱟᱲ, ᱟᱨᱦᱚᱸ ᱨᱮᱭᱟᱲ ᱜᱮ ᱚᱸᱰᱮ ᱫᱚ ᱫᱟᱠᱟ ᱩᱛᱩᱭ ᱢᱮ᱾ ᱪᱩᱞᱦᱟᱹ ᱴᱷᱮᱡ ᱫᱚ ᱱᱚᱸᱰᱮ ᱫᱚ ᱵᱚᱞᱮ ᱵᱟᱝ ᱨᱮᱭᱟᱲᱟ᱾ ᱠᱩ ᱠᱟᱱᱟ ᱠᱚ ᱜᱚ? ᱢᱚᱴᱟ ᱢᱚᱴᱟ ᱩᱠᱩᱨ ᱠᱚ ᱟᱹᱰᱤ ᱢᱚᱡᱽ ᱢᱚᱡᱽ ᱤᱧ ᱧᱮᱞᱮᱫ ᱠᱚ᱾ ᱟᱹᱰᱤ ᱢᱚᱡᱽ ᱢᱚᱡᱽ ᱦᱟᱹᱠᱩ᱾ ᱱᱩᱠᱩ ᱪᱚᱢᱚᱪ ᱜᱮᱠᱚ ᱥᱟᱯᱷᱟ ᱟᱠᱟᱫ ᱠᱚ, ᱫᱟᱜ ᱠᱚ ᱦᱩᱭᱩᱜᱼᱟ᱾ ᱥᱟᱯᱷᱟ ᱵᱚᱞᱮ, ᱵᱚᱦᱚᱭ᱾ ᱦᱮᱸ, ᱵᱚᱦᱚᱭ ᱠᱚ᱾ ᱠᱷᱟᱹᱞᱤ ᱵᱚᱦᱚᱭ ᱠᱚ᱾ ᱦᱮᱸ, ᱦᱮᱸ, ᱢᱟ᱾ ᱦᱟᱱᱟ ᱨᱩᱢ ᱨᱮᱠᱚ ᱵᱚᱞᱚ ᱵᱟᱲᱟ ᱟᱠᱟᱱ ᱛᱟᱞᱮᱭᱟ ᱟᱫᱚᱢ ᱫᱚ ᱜᱟᱛᱮ ᱠᱚ᱾ ᱵᱚᱞᱚ ᱵᱟᱭ ᱵᱟᱲᱟ ᱟᱠᱟᱱᱟ ᱠᱚ᱾ ᱵᱟᱹᱵᱩ ᱛᱟᱠᱚ ᱦᱮᱱᱟᱜ ᱠᱚᱣᱟ ᱚᱸᱰᱮ᱾ ᱦᱟᱸᱰᱮ ᱨᱮᱫ ᱠᱟᱜ, ᱜᱮᱫ ᱠᱟᱛᱮ ᱞᱮ ᱨᱮᱰᱤ ᱠᱟᱜᱼᱟ ᱜᱟᱛᱮ ᱠᱚ᱾ ᱟᱨ ᱦᱟᱸᱰᱮ ᱫᱚ ᱴᱟᱢᱟᱴᱟᱨ ᱠᱟᱱᱟ, ᱤᱧ ᱵᱟᱵᱟᱭ ᱜᱮᱫ ᱮᱫᱟ᱾ ᱟᱨ ᱦᱟᱱᱟ ᱫᱚ ᱯᱮᱸᱭᱟᱡᱽ ᱠᱟᱱᱟ, ᱦᱟᱸᱰᱮ ᱫᱚ ᱡᱤᱞ᱾ ᱟᱨ ᱦᱟᱹᱠᱩ ᱫᱚ ᱦᱚᱸ ᱚᱸᱰᱮ ᱞᱮ ᱯᱚᱴᱚᱢ ᱠᱟᱜ ᱠᱚᱣᱟ ᱜᱟᱛᱮ ᱠᱚ᱾ ᱟᱨ ᱚᱱᱟ ᱫᱟᱠᱟ ᱦᱮᱰᱮᱡᱚᱜ ᱠᱟᱱ ᱛᱟᱞᱮᱭᱟ᱾ ᱟᱨ ᱱᱚᱣᱟ ᱫᱚ ᱞᱟᱦᱟ ᱛᱮᱭᱟᱜ ᱞᱮ ᱯᱷᱨᱟᱭ ᱥᱟᱨᱮᱡ ᱠᱟᱫᱟ, ᱥᱩᱱᱩᱢ ᱠᱟᱱ ᱛᱟᱞᱮᱭᱟ᱾ ᱪᱚ ᱛᱚᱵᱮ ᱱᱤᱛᱚᱜ ᱫᱚ ᱡᱤᱞ ᱞᱤᱧ ᱩᱛᱩ ᱞᱟᱦᱟᱭᱟ᱾ ᱟᱨ ᱱᱟᱦᱟᱜ ᱢᱤᱫ ᱱᱟᱠᱷᱟ ᱦᱟᱸᱜ ᱤᱭᱟᱹ ᱯᱷᱨᱟᱭ ᱠᱚ ᱦᱩᱭᱩᱜᱼᱟ, ᱦᱮᱸ ᱜᱚ? ᱧᱩᱛ ᱜᱮ ᱢᱟᱨᱥᱟᱞ ᱜᱮ ᱧᱮᱞᱚᱜ ᱠᱟᱱᱟ᱾ ᱦᱮᱸ? ᱦᱮᱸ, ᱠᱮᱢᱮᱨᱟ ᱢᱮᱥᱟᱞ ᱠᱤᱫᱟᱹᱧ᱾ ᱦᱟᱱᱮ ᱦᱟᱸᱰᱮ ᱫᱚ ᱠᱟᱱᱟ ᱴᱟᱢᱟᱴᱟᱨ ᱠᱟᱱᱟ, ᱯᱮᱸᱭᱟᱡᱽ ᱠᱟᱱᱟ, ᱟᱨ ᱦᱟᱸᱰᱮ ᱞᱮ ᱫᱚᱦᱚ ᱠᱟᱫᱟ ᱡᱤᱞ ᱠᱟᱱᱟ᱾ ᱟᱨ ᱚᱸᱰᱮ ᱞᱮ ᱯᱚᱴᱚᱢ ᱠᱟᱜ ᱠᱚᱣᱟ ᱜᱟᱛᱮ ᱠᱚ᱾ ᱟᱨ ᱱᱤᱛᱚᱜ ᱞᱮ ᱤᱥᱤᱱᱟ᱾ ᱟᱨ ᱱᱩᱭ ᱫᱚ ᱤᱧ ᱢᱟᱨᱟᱝ ᱫᱤᱫᱤ ᱠᱟᱱᱟᱭ᱾ ᱦᱮᱸ, ᱢᱟᱨᱟᱝ ᱫᱤᱫᱤ᱾ ᱚᱱᱠᱟ ᱢᱮ, ᱦᱟᱭ᱾ ᱦᱟᱭ᱾ ᱦᱮᱸ᱾ ᱟᱞᱮ ᱟᱹᱛᱩ ᱞᱟᱹᱜᱤᱫ᱾ ᱛᱚᱵᱮ ᱪᱚᱞᱚ, ᱡᱚᱦᱟᱨ ᱥᱟᱱᱟᱢ ᱠᱚ᱾ ᱟᱨ ᱱᱤᱛᱚᱜ ᱫᱚ ᱟᱹᱭᱩᱵ ᱠᱟᱱᱟ, ᱛᱚ ᱟᱹᱭᱩᱵ ᱵᱮᱞᱟ, ᱜᱩᱰ ᱤᱵᱷᱤᱱᱤᱝ᱾ ᱟᱨ ᱟᱥᱟᱭᱮᱫᱟᱹᱧ ᱢᱚᱡᱽ ᱜᱮ ᱢᱮᱱᱟᱜ ᱯᱮᱭᱟ, ᱟᱞᱮ ᱦᱚᱸ ᱢᱚᱡᱽ ᱜᱮ ᱢᱮᱱᱟᱜ ᱞᱮᱭᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱦᱟ ᱥᱮᱫ ᱧᱮᱞ ᱛᱟᱞᱮ ᱯᱮ, ᱟᱨ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱯᱮ᱾ ᱟᱨ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ, ᱵᱟᱯᱮ ᱥᱟᱵᱥᱠᱨᱟᱭᱤᱵ ᱠᱟᱜ ᱠᱷᱟᱱ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱞᱟᱦᱟ ᱥᱮᱫ ᱵᱷᱤᱰᱤᱭᱳ ᱧᱮᱞ ᱛᱟᱞᱮ ᱯᱮ᱾ ᱪᱚᱞᱚ, ᱛᱮᱦᱮᱧ ᱫᱚ ᱱᱟᱦᱟᱜ ᱞᱮ ᱡᱤᱞ ᱩᱛᱩ, ᱦᱟᱹᱠᱩ ᱩᱛᱩ ᱵᱟᱱᱟᱨ ᱞᱮ ᱩᱛᱩᱭᱟ᱾ ᱟᱨ ᱪᱚᱞᱚ ᱛᱚᱵᱮ, ᱩᱛᱩ ᱠᱟᱜ ᱞᱮᱜᱤᱧ ᱱᱤᱛᱚᱜ ᱫᱚ᱾ ᱞᱟᱦᱟ ᱥᱮᱫ ᱧᱮᱞ ᱛᱟᱵᱚᱱ ᱯᱮ ᱵᱷᱤᱰᱤᱭᱳ᱾ ᱦᱟᱹᱠᱩ ᱦᱚᱸ ᱵᱟᱝ, ᱱᱚᱣᱟᱴᱟᱜ ᱦᱚᱸ ᱵᱟᱝ ᱛᱚᱵᱮ, ᱦᱮᱸ᱾ ᱟᱹᱞᱩ ᱨᱟᱯᱟᱜ, ᱚᱱᱟ ᱟᱹᱞᱩ ᱵᱟᱢ ᱵᱟᱯᱟᱣ ᱞᱮᱠᱷᱟᱡ ᱫᱚ᱾ ᱮᱱᱟᱱᱟᱜ ᱤᱭᱟᱹ ᱩᱛᱩ ᱦᱮᱱᱟᱜ᱾ ᱥᱟᱝ, ᱥᱤᱢ ᱡᱤᱞ ᱩᱛᱩ ᱪᱟᱵᱟᱭᱮᱱᱟ᱾ ᱦᱮᱱᱟᱜ ᱦᱚᱯᱚᱱ ᱫᱤ, ᱤᱭᱟᱹ ᱢᱟᱨᱟᱝ ᱫᱤ᱾ ᱤᱧ ᱵᱟᱹᱧ ᱤᱱᱴᱷᱟᱹᱣ ᱠᱟᱫᱟ, ᱠᱷᱟᱹᱞᱤ ᱱᱚᱝᱠᱟᱧ ᱫᱩᱞ ᱟᱠᱟᱫ᱾ ᱤᱧᱟᱹᱜ ᱛᱚᱢ ᱡᱚᱢ ᱜᱮᱭᱟ ᱥᱤᱢ ᱡᱤᱞ? ᱠᱷᱟᱹᱞᱤ ᱱᱚᱜᱼᱚᱭ ᱱᱚᱝᱠᱟ ᱠᱟᱫᱟ, ᱱᱚᱝᱠᱟ᱾ ᱦᱮᱸ᱾ ᱦᱮᱡ ᱱᱟᱠᱚ ᱩᱛᱩ ᱱᱤᱛᱚᱜ ᱦᱚᱸ᱾ ᱦᱤᱡᱩᱜ ᱠᱟᱱᱟ ᱠᱚ, ᱦᱮᱸ᱾ ᱴᱨᱟᱠᱴᱚᱨ ᱢᱮᱱᱟᱜ ᱛᱮ ᱟᱹᱛᱩ ᱨᱮᱭᱟᱜ ᱪᱮᱫ ᱟᱹᱰᱤ ᱟᱨᱟᱢ ᱠᱚ ᱟᱹᱭᱠᱟᱹᱣᱟ᱾ ᱟᱨ ᱩᱱᱤ ᱜᱮ ᱢᱟᱭ ᱪᱟᱞᱟᱣ ᱵᱟᱲᱟᱭ᱾ ᱯᱮᱭᱟ ᱯᱩᱱᱭᱟ ᱥᱤᱢ ᱠᱚ ᱤᱫᱤ ᱠᱮᱫ ᱠᱚᱣᱟ᱾ ᱛᱤᱱᱟᱹᱜ? ᱯᱮᱭᱟ ᱯᱩᱱᱭᱟ? ᱦᱮᱸ᱾ ᱚᱨᱮ ᱵᱟᱵᱟ ᱨᱮ᱾ ᱡᱚᱛᱚ ᱠᱚᱲᱟ ᱟᱛᱮ᱾ ᱚᱸᱰᱮᱢ ᱫᱩᱲᱩᱵ ᱵᱟᱜᱟᱱᱟ ᱵᱟᱝ? ᱪᱟᱞᱟᱜ ᱟᱹᱧ ᱥᱮ ᱟᱨᱦᱚᱸᱢ ᱦᱤᱡᱩᱜᱼᱟ? ᱦᱮᱸ, ᱢᱟ ᱛᱚᱵᱮ᱾ ᱢᱟ ᱴᱷᱤᱠᱚᱜ ᱱᱚᱰᱮ᱾ ᱚᱱᱟ ᱥᱟᱵ ᱢᱮ ᱛᱚ᱾ ᱚᱱᱟ ᱥᱟᱵ ᱠᱷᱚᱡ ᱡᱚᱢ᱾ ᱱᱤᱛᱚᱜ ᱤᱧ ᱦᱚᱸ ᱱᱤᱛᱚᱜ ᱦᱚᱸ ᱱᱚᱜᱼᱚᱭ ᱜᱚ, ᱚᱱᱛᱮ ᱨᱮ ᱫᱚᱦᱚᱭ ᱢᱮ᱾ ᱫᱟᱠᱟ ᱦᱚᱸ ᱤᱥᱤᱱᱚᱜ ᱠᱟᱱ ᱛᱟᱞᱮᱭᱟ ᱜᱟᱛᱮ ᱠᱚ᱾ ᱟᱨ ᱟᱞᱮ ᱱᱚᱰᱮ ᱜᱮ ᱢᱮᱱᱟᱜ ᱦᱟᱛᱟᱲ ᱞᱮᱭᱟ, ᱟᱹᱣᱨᱤ ᱞᱮ ᱨᱩᱣᱟᱹᱲᱟ᱾ ᱱᱮᱛᱟᱨ ᱟᱞᱮ ᱚᱱᱟ ᱠᱷᱟᱡ ᱩᱛᱩ ᱞᱟᱦᱟᱭᱮᱫᱟ᱾ जुल हो रहा है, साइड हो जाओ तो, और घंटा करेंगे, जला हो जाएगा। ने, हटो, हटो। ᱦᱮᱸ᱾ ᱧᱮᱞ ᱯᱮ ᱜᱟᱛᱮ ᱠᱚ, ᱛᱤᱱᱟᱹᱜ ᱥᱤᱵᱤᱞ ᱞᱮ ᱩᱛᱩᱭᱮᱫ ᱠᱟᱱᱟ᱾ ᱦᱮᱸ ᱵᱮᱴᱟ, ᱵᱟᱹᱵᱩ ᱫᱚᱭ ᱨᱟᱜ ᱮᱫ ᱠᱟᱱ ᱛᱟᱞᱮᱭᱟ᱾ हाँ। कौन थक जाएगा? अच्छा, नहीं थक जाएंगे। देखो, देखो, मीट बना रहे हैं। मीट नहीं बना। ᱦᱳᱭ᱾ ᱠᱩᱥᱤᱜ ᱜᱮ, ᱠᱩᱲᱪᱟᱹ ᱞᱟᱜᱟᱣ ᱠᱩᱥᱤᱜ᱾ हाँ? मेरे पास कहाँ बैठाएंगे बेटा? बैठा दो। ᱟᱨ ᱦᱟᱹᱠᱩ ᱦᱚᱸᱞᱮ ᱯᱷᱨᱟᱭ ᱠᱚᱣᱟ ᱜᱟᱛᱮ᱾ तुम ये चाहता लिए मम्मी। ᱥᱟᱥᱟᱝ ᱞᱟᱜᱟᱣ ᱟᱠᱚ ᱠᱟᱱᱟ᱾ ᱱᱟᱢᱟᱠ ᱞᱟᱜᱟᱣ ᱞᱟᱦᱟ ᱠᱟᱜ ᱠᱚᱣᱟ ᱛᱚ, ᱚᱱᱟ ᱫᱟᱜ ᱨᱮᱱᱟᱜ ᱵᱟᱹᱞᱴᱤ᱾ क्या हुआ तुमको, बोलो तो? मेरे को मम्मी मार जाना। मेरे पास। तो आया है तो। मैं मम्मी बात बैठना। हाँ। मम्मी बात बैठना। तो मम्मी सब्जी टमाटर बना रही है ना बाबू, तुम क्या खाएगा तब, भूख लगेगा तो? ᱱᱚᱣᱟ ᱥᱟᱭᱤᱰ ᱤᱧ ᱦᱮᱡ ᱮᱱᱟ᱾ ᱴᱟᱢᱟᱴᱟᱨ ᱛᱷᱚᱲᱟᱧ ᱞᱟᱜᱟᱣ ᱠᱟᱜ ᱞᱮᱜᱮ᱾ हाँ, तो एक सब्जी बनाएगी तब ना तुम खाएगा। ᱵᱟᱝ, ᱵᱟᱹᱧ ᱨᱟᱥᱮᱭᱟ ᱵᱟᱠᱷᱟᱡ᱾ ᱵᱟᱹᱧ ᱨᱟᱥᱮᱭᱟ, ᱨᱚᱦᱚᱲ ᱨᱚᱦᱚᱲ ᱤᱧ ᱩᱛᱩᱭᱟ᱾ ᱩᱛᱩ ᱤᱥᱤᱱ ᱩᱛᱟᱹᱨᱟᱹᱧ᱾ ᱪᱮᱫ ᱠᱟᱱᱟ ᱵᱮᱴᱟ? हम भी बनाएंगे। तुमको पापा यहाँ से भगा दिया ना? पापा भगा दिया क्या वहाँ से तुमको? पापा बोला। यहाँ आने के लिए तुम यहाँ कौन भेज दिया तुमको? हाँ? ᱫᱷᱩᱣᱟᱹ ᱦᱚᱸ ᱫᱷᱩᱣᱟᱹᱜ ᱠᱟᱱᱟ ᱛᱷᱚᱲᱟ ᱛᱷᱚᱲᱟ᱾ ᱟᱹᱰᱤ ᱢᱚᱡᱽ ᱛᱮ ᱟᱹᱭᱠᱟᱹᱜ ᱠᱟᱱᱟ᱾ मैं तो बैठना नहीं देना। ᱦᱮᱸ, ᱵᱮᱴᱷᱳ᱾ ᱱᱩᱭ ᱠᱚᱲᱟ ᱫᱚ ᱪᱤᱠᱟᱹᱜ ᱠᱟᱱ ᱛᱟᱞᱮᱭᱟ? ᱵᱟᱝ, ᱱᱤᱛᱚᱜ ᱜᱮ ᱫᱟᱜ ᱫᱚᱧ ᱠᱚᱨᱟᱣ ᱫᱟ᱾ ᱚᱸᱰᱮ ᱨᱚᱲ ᱢᱮᱥᱮ, ᱡᱚᱦᱟᱨ ᱥᱟᱱᱟᱢ ᱠᱚ ᱵᱚᱞᱚ, ᱥᱟᱱᱛᱟᱲ ᱢᱮ ᱵᱚᱞᱚ ᱛᱚ᱾ ᱟᱨ ᱱᱚᱸᱰᱮ ᱜᱮ ᱟᱹᱰᱤ ᱢᱚᱡᱽ ᱚᱲᱟᱜ ᱨᱮ ᱛᱤᱱᱟᱹᱜ ᱢᱚᱡᱽ ᱦᱚᱸ ᱱᱚᱝᱠᱟ ᱪᱩᱞᱦᱟᱹ ᱴᱷᱮᱡ ᱫᱩᱲᱩᱵ ᱠᱚᱜ ᱢᱮ᱾ ᱟᱨ ᱟᱞᱮ ᱫᱚ ᱦᱟᱸᱰᱮ ᱫᱚ ᱠᱤᱪᱟᱹᱱ ᱨᱮᱞᱮ ᱵᱚᱞᱚ ᱠᱚᱜᱼᱟ, ᱵᱷᱟᱞᱟ ᱨᱮᱭᱟᱲ ᱞᱮᱭᱟ ᱠᱟᱡᱟᱠ ᱛᱮ᱾ ᱱᱚᱸᱰᱮ ᱦᱚᱸ ᱨᱮᱭᱟᱲ ᱫᱚ ᱨᱮᱭᱟᱲ ᱠᱟᱱ ᱜᱮᱭᱟ, ᱥᱮᱛᱟᱜ ᱠᱟᱡᱟᱠ ᱠᱩᱲᱦᱟᱹᱭ ᱫᱟ ᱛᱤᱠᱤᱱ ᱫᱚ ᱯᱩᱨᱟᱹ᱾ ᱟᱞᱮ ᱥᱮᱫ ᱯᱩᱨᱟᱹ ᱛᱮᱦᱮᱧᱮ ᱠᱩᱲᱦᱟᱹᱣ ᱟᱠᱟᱫ ᱛᱟᱦᱮᱱᱟ, ᱮᱠᱫᱚᱢ ᱠᱩᱲᱦᱟᱹ ᱛᱮ ᱫᱟᱜ ᱠᱚ ᱧᱩᱨᱩᱜ ᱠᱟᱱ ᱛᱟᱦᱮᱱᱟ, ᱩᱱᱟᱹᱜ ᱠᱟᱡᱟᱠ ᱠᱩᱲᱦᱟᱹᱣ ᱟᱠᱟᱫ᱾ हाँ? यहाँ बगल में बैठो, बगल में बैठो, बगल में बैठो। यहाँ बैठो, इस साइड में। पीढ़ा में, पीढ़ा में बैठो, गांडू, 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 गांडू। देखो, देखो बाबू। चल, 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 चल। ᱤᱭᱟᱹ ᱠᱟᱱᱟ ᱛᱚ, ᱚᱱᱟ ᱠᱚᱫᱚ᱾ ᱟᱞᱚᱢ ᱤᱭᱟᱹ ᱛᱚᱵᱮ ᱚᱱᱟ ᱫᱚ᱾ ᱩᱛᱩ ᱨᱮ ᱦᱟᱸᱜ ᱵᱷᱚᱨᱟᱣ ᱦᱩᱭᱩᱜᱼᱟ᱾ ᱦᱮᱸ᱾ ᱴᱟᱢᱟᱴᱚᱨᱤᱧ ᱞᱟᱜᱟᱣ ᱫᱟ ᱱᱤᱛᱚᱜ ᱫᱚ ᱛᱚᱵᱮ ᱛᱷᱚᱲᱟ ᱜᱟᱱ᱾ ᱦᱮᱸ, ᱤᱥᱤᱱ ᱧᱚᱜ ᱠᱟᱛᱮ ᱦᱟᱸᱜ ᱤᱧ ᱞᱟᱜᱟᱣᱟ᱾ ᱥᱟᱞᱟᱭᱤᱧ ᱦᱟᱸᱜ, ᱵᱟᱪᱷᱟᱣ ᱦᱩᱭᱩᱜᱼᱟ ᱛᱷᱚᱲᱟ᱾ ᱴᱟᱢᱟᱴᱚᱨ, ᱥᱩᱠᱨᱤ ᱡᱤᱞ ᱫᱚ ᱠᱩᱲᱪᱟᱹ ᱞᱟᱜᱟᱣ ᱜᱮ ᱠᱩᱥᱤᱭᱟᱜᱼᱟ ᱡᱟᱶᱟᱭ ᱫᱚ᱾ ᱢᱤᱫ ᱜᱷᱟᱹᱲᱤᱧ ᱛᱮ ᱧᱚᱜ ᱠᱟᱜ ᱞᱮᱜᱮ, ᱟᱨ ᱫᱟᱜ ᱤᱧ ᱞᱟᱜᱟᱣᱟ᱾ ᱦᱟᱹᱠᱩ ᱦᱚᱸᱞᱮ ᱯᱷᱨᱟᱭᱮᱫ ᱠᱚᱣᱟ᱾ ᱱᱚᱣᱟ ᱦᱚᱸ ᱦᱩᱭᱩᱜ ᱠᱟᱱᱟ᱾ ᱪᱟᱵᱟ ᱩᱛᱟᱹᱨ ᱠᱮᱫᱟ ᱵᱚᱱ ᱛᱮ, ᱢᱤᱫ ᱫᱷᱟᱣ ᱛᱮᱜᱮ ᱵᱚᱱ ᱤᱥᱤᱱ ᱠᱟᱜᱼᱟ᱾ ᱢᱤᱫ ᱫᱷᱟᱣ ᱛᱮᱞᱮ ᱵᱚᱱ ᱤᱥᱤᱱ ᱠᱟᱜᱼᱟ ᱛᱮ, ᱦᱚᱞᱟ ᱵᱟᱨᱭᱟ ᱚᱠᱚᱭ ᱤᱥᱤᱱᱟᱭ ᱨᱮ, ᱦᱟᱭ ᱨᱮ᱾ ᱪᱤᱞᱤ ᱦᱚᱸ ᱚᱱᱠᱟ ᱫᱚ ᱵᱟᱠᱚ ᱡᱚᱢ ᱫᱟ ᱯᱟᱥᱮ ᱟᱵᱚ ᱞᱮᱠᱟ ᱫᱚ᱾ ᱡᱟ ᱵᱚᱱ ᱡᱚᱢ ᱠᱟᱜᱼᱟ, ᱦᱟᱹᱠᱩ ᱫᱤᱥᱟᱹᱭ ᱢᱮ, ᱞᱟᱜᱟᱛᱟᱨ᱾ ᱩᱱᱠᱤᱱ ᱦᱚᱸᱛᱚ ᱛᱤᱱᱴᱟ ᱵᱟᱹᱞᱴᱤ ᱦᱟᱛᱟᱣ ᱠᱟᱫᱟ᱾ ᱦᱟᱹᱠᱩ ᱞᱟᱜᱟᱛᱟᱨ ᱵᱚᱱ ᱡᱚᱢ ᱠᱚᱣᱟ᱾ ᱟᱵᱚ ᱫᱚ ᱮᱠᱟᱞ ᱮᱦᱚᱵ ᱠᱷᱚᱱ ᱢᱩᱪᱟᱹᱫ ᱫᱷᱟᱹᱵᱤᱡ ᱵᱟᱵᱚᱱ ᱦᱮᱸ, ᱦᱚᱞᱟ ᱦᱟᱹᱵᱤᱡ᱾ ᱤᱧ ᱫᱷᱟᱹᱨᱤᱡ᱾ ᱟᱫᱚ ᱠᱟᱞᱚᱢ ᱠᱷᱚᱡ ᱫᱚ 1 ᱠᱮᱡᱤ ᱜᱟᱱ ᱨᱟᱠᱟᱵ ᱦᱩᱭᱩᱜᱼᱟ ᱟᱫᱷᱮ ᱫᱚ᱾ ᱩᱰᱩᱠᱟᱹᱧ ᱦᱟᱝ ᱤᱭᱟᱹ ᱞᱟᱹᱜᱤᱫ᱾ ᱛᱟᱭᱚᱢ ᱛᱮᱧ ᱫᱟᱜᱼᱟ᱾ ᱪᱟᱠᱷᱱᱟᱧ ᱩᱰᱩᱠ ᱠᱮᱫᱟ ᱜᱟᱛᱮ ᱠᱚ᱾ ᱱᱟᱥᱮᱱᱟᱜ ᱵᱩᱞᱩᱝ ᱤᱧ ᱞᱟᱜᱟᱣᱟ ᱱᱚᱛᱮ ᱨᱮ᱾ ᱟᱨ ᱱᱩᱠᱩ ᱫᱚ ᱧᱤᱫᱟᱹ ᱠᱚ ᱦᱤᱡᱩᱜ ᱠᱟᱱᱟ ᱜᱟᱛᱮ ᱠᱚ, ᱯᱤᱠᱱᱤᱠᱚᱜ ᱦᱚᱲ ᱠᱟᱱᱟ ᱠᱚ᱾ ᱟᱨ ᱯᱩᱨᱟᱹ ᱠᱚ ᱰᱟᱱᱥ ᱟᱹᱜᱩᱭᱮᱫᱟ᱾ ᱦᱮᱸ, ᱧᱮᱞ ᱠᱚᱯᱮ, ᱟᱞᱮ ᱴᱷᱮᱱ ᱨᱮᱱ ᱠᱚᱲᱟ ᱠᱚ ᱠᱟᱱᱟ ᱠᱚ ᱜᱟᱛᱮ ᱠᱚ᱾ ᱦᱟᱱᱠᱩ ᱧᱮᱞ ᱠᱚᱯᱮ᱾ ᱟᱨ ᱟᱹᱰᱤ ᱫᱩᱨ ᱠᱷᱚᱡ ᱤᱧ ᱡᱩᱢ ᱧᱚᱜ ᱠᱟᱛᱮ ᱤᱧ ᱵᱷᱤᱰᱤᱭᱳᱭᱮᱫ ᱠᱚᱣᱟ ᱜᱟᱛᱮ ᱠᱚ᱾ ᱟᱞᱮ ᱠᱩᱞᱦᱤ ᱦᱤᱡᱩᱜ ᱠᱟᱱᱟ ᱠᱚ, ᱦᱟᱱᱟ ᱯᱟᱜᱽᱞᱟ ᱜᱟᱰᱟ ᱥᱮᱫ ᱠᱚ ᱪᱟᱞᱟᱣ ᱞᱮᱱᱟ᱾ ᱧᱮᱞ ᱠᱚᱯᱮ᱾ ᱴᱨᱟᱠᱴᱚᱨ ᱛᱮᱠᱚ ᱪᱟᱞᱟᱣ ᱞᱮᱱᱟ᱾ ᱟᱫᱚ ᱵᱚᱞᱮ ᱟᱹᱰᱤ ᱢᱚᱥᱛᱤ ᱠᱚ ᱟᱲᱟᱜ ᱟᱹᱜᱩᱭᱮᱫᱟ᱾ ᱟᱫᱚ ᱵᱚᱞᱮ ᱚᱱᱠᱟ ᱫᱚ ᱦᱟᱯᱮ ᱥᱮ ᱛᱷᱚᱲᱟᱧ ᱠᱞᱤᱠ ᱠᱟᱠᱚ ᱞᱟᱹᱜᱤᱫ᱾ ᱟᱨ ᱯᱩᱨᱟᱹ ᱠᱚ ᱰᱟᱱᱥ ᱫᱟ ᱜᱟᱛᱮ ᱠᱚ, ᱧᱮᱞ ᱠᱚᱯᱮ᱾ ᱯᱤᱠᱱᱤᱠ ᱵᱷᱟᱜᱟᱣ ᱡᱚᱢ ᱵᱤ ᱦᱮᱡ ᱠᱟᱱᱟ ᱠᱚ, ᱟᱫᱚ ᱛᱷᱚᱲᱟ ᱜᱟᱱ ᱠᱚ ᱫᱚᱱ ᱫᱚᱱ ᱛᱮᱠᱚ ᱫᱚᱱ ᱠᱷᱟᱪᱟ ᱧᱚᱜ ᱮ ᱠᱟᱱ ᱛᱟᱠᱚᱣᱟ᱾ ᱱᱩᱠᱩ ᱧᱮᱞ ᱠᱚᱯᱮ, ᱦᱟᱹᱱᱤ ᱧᱮᱞᱮ ᱯᱮ, ᱦᱟᱹᱱᱠᱩ ᱧᱮᱞ ᱠᱚᱯᱮ, ᱧᱮᱞ ᱠᱚᱯᱮ, ᱧᱮᱞ ᱠᱚᱯᱮ᱾ ᱚᱠᱟ ᱴᱷᱮᱱ ᱨᱮ? ᱛᱚ ᱜᱟᱛᱮ ᱠᱚ, ᱱᱚᱰᱮ ᱩᱛᱩ ᱫᱟᱠᱟ ᱠᱟᱛᱮ ᱞᱮ ᱫᱟᱹᱲ ᱤᱫᱤ ᱠᱮᱫᱟ᱾ ᱩᱱᱠᱩ ᱯᱤᱠᱱᱤᱠᱚᱜ ᱠᱚᱲᱟ ᱠᱚ ᱦᱤᱡᱩᱜ ᱠᱟᱱ ᱛᱟᱦᱮᱱᱟ᱾ ᱟᱫᱚ ᱩᱱᱠᱩ ᱧᱮᱞ ᱠᱚ ᱞᱟᱹᱜᱤᱫ ᱟᱨ ᱰᱤᱡᱮ ᱛᱮ ᱯᱩᱨᱟᱹ ᱠᱚ ᱱᱚᱝᱠᱟ ᱠᱚ ᱰᱟᱱᱥ ᱮᱫ ᱠᱟᱱᱟ᱾ ᱟᱨ ᱤᱧ ᱨᱮᱱ ᱵᱟᱹᱵᱩ ᱦᱚᱸ ᱯᱩᱨᱟᱹ ᱩᱱᱤ ᱦᱚᱸ ᱚᱱᱠᱟᱭ ᱰᱟᱱᱥ ᱮᱫᱟ ᱱᱚᱝᱠᱟ ᱩᱱᱠᱩ ᱧᱮᱞᱛᱮ᱾ ᱟᱫᱚ ᱩᱱᱠᱩᱧ ᱵᱷᱤᱰᱤᱭᱳᱭᱮᱫ ᱠᱚ ᱛᱟᱦᱮᱱᱟ᱾ ᱟᱫᱚ ᱪᱩᱞᱦᱟᱹ ᱴᱷᱮᱱ ᱞᱮ ᱫᱟᱹᱲ ᱤᱫᱤ ᱠᱮᱫᱟᱞᱮ ᱚᱱᱛᱮ ᱥᱟᱱᱟᱢ ᱦᱚᱲ᱾ ᱟᱨ ᱛᱤᱦᱤᱧ ᱫᱚ ᱯᱩᱨᱟᱹ ᱠᱚ ᱯᱤᱠᱱᱤᱠ ᱠᱷᱚᱡ ᱠᱚ ᱦᱤᱡᱩᱜ ᱠᱟᱱᱟ, ᱮᱠᱫᱚᱢ ᱯᱩᱨᱟᱹ ᱰᱤᱡᱮ ᱠᱚ ᱟᱲᱟᱜ ᱟᱹᱜᱩᱭᱮᱫᱟ, ᱯᱩᱨᱟᱹ ᱠᱚ ᱰᱟᱱᱥ ᱟᱹᱜᱩᱭᱮᱫᱟ ᱜᱟᱛᱮ ᱠᱚ᱾ ᱮᱠᱫᱚᱢ ᱯᱩᱨᱟᱹ ᱨᱟᱹᱥᱠᱟᱹ ᱠᱟᱛᱮ ᱠᱚ ᱦᱤᱡᱩᱜ ᱠᱟᱱᱟ᱾ ᱡᱚᱢ ᱵᱤ ᱠᱟᱛᱮ ᱠᱚ ᱩᱴᱷᱟᱹᱣ ᱮᱱᱟ ᱚᱸᱰᱮ ᱠᱷᱚᱡ᱾ ᱟᱫᱚ ᱠᱚ ᱚᱱᱠᱟ ᱫᱚ ᱪᱚᱞᱚ ᱵᱚᱱ ᱰᱟᱱᱥ ᱞᱮᱠᱷᱟᱱ ᱜᱮ ᱡᱟᱹᱱᱤᱡ ᱵᱟᱝ? ᱦᱮᱸ, ᱟᱹᱰᱤ ᱢᱚᱡᱽ᱾ ᱦᱮᱸ, ᱢᱟᱢᱟ, ᱟᱫᱚ ᱜᱩᱢᱥᱩᱢ ᱦᱤᱡᱩᱜ ᱢᱮ ᱵᱟᱝ? ᱚᱱᱟ ᱫᱤᱱ ᱫᱚ ᱨᱟᱹᱥᱠᱟᱹ ᱠᱟᱛᱮ ᱠᱚ ᱪᱟᱞᱟᱜᱼᱟ᱾ 300, 350 ᱠᱟᱛᱮ ᱠᱚ 350 ᱠᱟᱛᱮ? ᱠᱷᱟᱡ ᱫᱚ᱾ ᱟᱨ ᱚᱸᱰᱮ ᱜᱟᱹᱰᱤ ᱫᱚ ᱥᱩᱱᱩᱢ ᱚᱠᱚᱭ ᱯᱮᱨᱮᱡᱟ ᱚᱱᱟ ᱜᱟᱹᱰᱤ ᱨᱮ? ᱮᱢᱟᱭ ᱮᱢᱟ ᱠᱚ ᱠᱟᱱᱟ ᱥᱮ ᱤᱱᱠᱟ ᱛᱮ ᱵᱟᱝ? ᱜᱟᱹᱰᱤ ᱮᱢᱟ ᱠᱚᱣᱟ, ᱥᱩᱱᱩᱢ ᱪᱮᱫ ᱮᱢᱟ ᱯᱮ? ᱦᱮᱸ, ᱵᱚᱞᱮ ᱤᱱᱠᱟ ᱛᱮ ᱪᱮᱫ ᱵᱚᱞᱮ ᱵᱷᱟᱲᱟ ᱵᱟᱭ ᱠᱚᱭ ᱠᱚᱣᱟ, ᱥᱩᱱᱩᱢ ᱵᱷᱚᱨᱟᱣ ᱯᱮ᱾ ᱦᱮᱸ, ᱥᱩᱱᱩᱢ ᱵᱷᱚᱨᱟᱣ ᱯᱮ, ᱤᱫᱤ ᱯᱮ᱾ ᱦᱮᱸ᱾ ᱞᱤᱴᱟᱨ ᱛᱤᱱᱟᱹᱜ ᱥᱩᱱᱩᱢ ᱠᱚ ᱤᱫᱤ ᱠᱮᱫᱟ, ᱮᱱᱛᱮ ᱨᱮᱠᱚ ᱥᱴᱟᱨᱴ ᱠᱮᱫᱟ ᱥᱮ᱾ ᱦᱮᱸ᱾ ᱩᱛᱩ ᱯᱷᱨᱟᱭ ᱪᱟᱞᱟᱜ ᱠᱟᱱ ᱛᱟᱞᱮᱭᱟ᱾ ᱟᱹᱰᱤ ᱞᱟᱸᱫᱟ᱾ ᱱᱮ ᱦᱩᱭᱮᱱ ᱛᱟᱞᱮᱭᱟ ᱦᱟᱹᱠᱩ ᱩᱛᱩ ᱦᱚᱸ ᱟᱨ ᱡᱤᱞ ᱩᱛᱩ ᱫᱚᱭ ᱟᱫᱮᱨ ᱠᱮᱫᱟ ᱜᱟᱛᱮ ᱠᱚ᱾ ᱛᱤᱱᱟᱹᱜ ᱪᱮᱦᱨᱟ ᱦᱮᱰᱮᱡᱚᱜ ᱠᱟᱱᱟ, ᱠᱷᱟᱵᱟᱲ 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 ᱠᱷᱟᱵᱟᱲ᱾ ᱦᱩᱭᱮᱱ ᱛᱟᱞᱮᱭᱟ ᱚᱞᱢᱳᱥᱴ ᱥᱚᱵ, ᱡᱚᱛᱚᱣᱟᱜ ᱦᱩᱭᱱᱟ᱾ ᱫᱷᱟᱹᱱᱤᱭᱟᱹ ᱯᱟᱛᱟ ᱜᱮᱫ ᱢᱮ ᱵᱚᱞᱮ, ᱫᱷᱟᱹᱱᱤᱭᱟᱹ ᱯᱟᱛᱟ ᱚᱱᱮ ᱟᱹᱨᱩᱵ ᱥᱟᱯᱷᱟ ᱠᱟᱛᱮᱧ ᱟᱹᱜᱩ ᱟᱠᱟᱫᱼᱟ᱾ ᱦᱩᱭᱱᱟ᱾ ᱜᱮᱫ ᱟᱜ ᱢᱮ ᱫᱷᱟᱹᱱᱤᱭᱟᱹ ᱯᱟᱛᱟ᱾ ᱦᱮᱰᱮᱡ ᱟᱸᱡᱮᱫᱚᱜᱼᱟ᱾ ᱦᱮᱸ᱾ ᱠᱷᱟᱡ ᱫᱚ ᱦᱮᱰᱮᱡ ᱟᱸᱡᱮᱫᱚᱜᱼᱟ, ᱞᱟᱪᱷᱤ᱾ ᱞᱟᱪᱷᱤ ᱟᱸᱡᱮᱫᱚᱜᱼᱟ, ᱞᱟᱪᱷᱤ᱾ ᱜᱮᱫ ᱢᱮ, ᱜᱮᱫ ᱢᱮ, ᱫᱷᱟᱹᱱᱤᱭᱟᱹ ᱯᱟᱛᱟ ᱜᱮᱫ ᱢᱮ᱾ ᱛᱚ ᱜᱟᱛᱮ ᱠᱚ, ᱦᱩᱭᱮᱱ ᱛᱟᱞᱮᱭᱟ ᱩᱛᱩ ᱟᱨ ᱦᱟᱹᱠᱩ ᱩᱛᱩ ᱵᱟᱱᱟᱨ ᱤᱥᱤᱱ ᱠᱮᱫᱟᱞᱮ᱾ ᱦᱟᱱᱮ ᱦᱮᱰᱮᱡᱚᱜ ᱠᱟᱱᱟ ᱱᱤᱛᱚᱜ, ᱫᱷᱟᱹᱱᱤᱭᱟᱹ ᱯᱟᱛᱟ ᱜᱮᱫ ᱟᱜ ᱠᱟᱱᱟᱭ᱾ ᱟᱨ ᱟᱫᱚᱞᱮ ᱡᱚᱢᱟ᱾ ᱟᱨ ᱨᱮᱭᱟᱲ ᱦᱚᱸ ᱨᱮᱭᱟᱲ ᱠᱟᱱᱟ ᱜᱟᱛᱮ ᱠᱚ, ᱟᱨ ᱯᱩᱨᱟᱹ ᱧᱤᱫᱟᱹ ᱠᱟᱱᱟ ᱛᱚ ᱱᱤᱛᱚᱜ ᱫᱚ᱾ ᱥᱮᱨᱮᱧ ᱠᱚ ᱟᱲᱟᱜ ᱟᱠᱟᱜᱼᱟ᱾ ᱟᱨ ᱠᱟᱡᱟᱠ ᱮ ᱠᱩᱲᱦᱟᱹᱭ ᱫᱟ ᱟᱞᱮ ᱥᱮᱫ ᱫᱚ ᱜᱟᱛᱮ ᱠᱚ᱾ ᱠᱚᱢᱮᱱᱴ ᱠᱟᱛᱮ ᱞᱟᱹᱭ ᱯᱮ, ᱜᱚᱴᱟ ᱜᱮ ᱯᱟᱥᱮᱡ ᱠᱩᱲᱦᱟᱹᱭ ᱫᱟ ᱵᱟᱝ? ᱟᱯᱮ ᱥᱮᱫ ᱦᱚᱸ ᱠᱩᱲᱦᱟᱹᱭ ᱫᱟ, ᱨᱮᱭᱟᱲ ᱠᱟᱱᱟ ᱛᱚ᱾ ᱥᱮᱛᱟᱜ ᱫᱚ ᱵᱚᱞᱮ ᱮᱠᱫᱚᱢ ᱠᱟᱴᱷᱱᱟᱹᱣ ᱨᱮᱭᱟᱲ ᱨᱮᱭᱟᱲ ᱠᱟᱱᱟ᱾ ᱛᱤ ᱠᱚ ᱛᱮᱦᱮᱧ ᱫᱚ ᱠᱟᱴᱷᱱᱟᱹᱣ ᱮᱱ ᱛᱟᱞᱮᱭᱟ, ᱤᱱᱟᱹᱜ ᱠᱟᱡᱟᱠ ᱨᱮᱭᱟᱲ ᱠᱟᱱᱟ᱾ ᱛᱮᱦᱮᱧ ᱫᱚ ᱵᱚᱞᱮ ᱚᱱᱛᱮ ᱫᱚ ᱠᱩᱲᱦᱟᱹ ᱠᱮᱫᱟ ᱵᱚᱞᱮ, ᱟᱫᱚ ᱯᱟᱥᱮᱡ ᱜᱚᱴᱟ ᱫᱚ ᱯᱟᱥᱮᱡ ᱵᱟᱭ ᱠᱩᱲᱦᱟᱹ ᱧᱩᱨᱦᱟᱹᱣ ᱠᱟᱱᱟ ᱠᱚ᱾ ᱤᱧ ᱧᱩᱨᱦᱟᱹᱣ ᱠᱟᱫᱟ? ᱛᱚᱵᱮ ᱚᱠᱚᱭ ᱧᱩᱨᱦᱟᱹᱭᱟ ᱵᱷᱩᱛ? ᱚᱱᱟ ᱢᱚᱛᱚ ᱪᱚᱧ ᱥᱟᱞᱟᱣ ᱠᱟᱜ᱾ ᱪᱚᱞᱚ ᱛᱚᱵᱮ ᱴᱷᱤᱠ ᱜᱮᱭᱟ, ᱛᱚ ᱦᱟᱸᱜ ᱞᱮ ᱡᱚᱢᱟ ᱱᱟᱦᱟᱜ᱾ ᱟᱞᱮ ᱫᱚ ᱡᱚᱢ ᱡᱚᱠᱷᱟᱡ ᱫᱚ ᱟᱯᱟᱱ ᱟᱹᱯᱤᱱ ᱞᱮ ᱡᱚᱢᱟ ᱦᱟᱱᱛᱮ ᱱᱟᱛᱮ᱾ ᱚᱠᱟ ᱠᱚᱨᱮ ᱪᱚ, ᱦᱟᱹᱱᱤ ᱚᱠᱟ ᱴᱷᱮᱡ ᱫᱩᱲᱩᱵ ᱠᱟᱱᱟ, ᱱᱟᱹᱭ ᱚᱠᱟ ᱴᱷᱮᱡ ᱫᱩᱲᱩᱵ ᱠᱟᱱᱟ, ᱱᱚᱣᱟ ᱠᱚᱨᱮ ᱞᱮ ᱫᱩᱲᱩᱵ ᱵᱟᱲᱟ ᱨᱟᱪᱟ ᱠᱚᱨᱮ, ᱚᱱᱠᱟᱛᱮ ᱪᱩᱞᱦᱟᱹ ᱥᱮᱫ ᱞᱮᱠᱟᱛᱮ᱾ ᱟᱫᱚ ᱪᱩᱞᱦᱟᱹ ᱴᱷᱮᱡ ᱡᱚᱢ ᱛᱤᱱᱟᱹᱜ ᱢᱚᱡᱽ ᱟᱹᱭᱠᱟᱹᱜᱼᱟ᱾